ᱚᱠᱛᱚ ᱫᱚ ᱯᱚᱞᱚᱢ ᱟᱠᱟᱱᱟ, ᱟᱯᱮ ᱩᱥᱟᱹᱨᱟ ᱥᱟᱺᱦᱤᱡ ᱯᱷᱟᱭᱱᱟᱞᱤ ᱦᱟᱸᱜ ᱱᱤᱛᱚᱜ ᱫᱚᱠᱚ ᱵᱚᱞᱚ ᱩᱛᱟᱹᱨ ᱟᱠᱟᱱᱟ ᱦᱟᱸᱜ ᱥᱮᱸᱜᱮᱞ ᱡᱩᱞ ᱩᱛᱟᱹᱨ᱾ କେଉଁ ଲେଖକଙ୍କୁ ସଂସ୍କୃତି, କଳା ଓ ଶିକ୍ଷା ପାଇଁ ଆମେ ଘୋଷଣା କରୁଛୁ। ᱟᱨ ᱦᱮᱞᱳ ᱜᱟᱛᱮ, ᱟᱨ ᱯᱩᱨᱟᱹ ᱥᱟᱱᱟᱢ ᱠᱚ ᱡᱚᱦᱟᱨ᱾ ᱟᱨ ᱛᱮᱦᱮᱧᱟᱜ ᱱᱟᱣᱟ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ ᱯᱮ ᱛᱟᱵᱚᱱᱟ, ᱤᱧ ᱜᱮ ᱥᱩᱨᱮᱥ ᱥᱚᱨᱮᱱ᱾ ᱟᱨ ᱛᱮᱦᱮᱧ ᱫᱚ ᱪᱟᱞᱟᱜ ᱦᱩᱭᱩᱜ ᱠᱟᱱᱟ ᱦᱟᱸᱜ ᱡᱚᱲᱟ ᱯᱩᱠᱷᱨᱤ ᱟᱹᱛᱩ ᱦᱟᱸᱜ᱾ ᱟᱨ ᱱᱩᱠᱩ ᱱᱚᱰᱮ ᱢᱮᱱᱟᱜ ᱠᱚᱣᱟ ᱛᱟᱵᱚᱱᱟ ᱦᱟᱸᱜ, ᱟᱨ ᱥᱯᱳᱨᱴ ᱧᱮᱞ ᱦᱟᱸᱜ ᱛᱟᱵᱚᱱ᱾ ᱟᱨ ᱱᱚᱰᱮ ᱫᱚ ᱥᱟᱶ ᱥᱟᱶᱛᱮ ᱢᱮᱱᱟᱜ ᱛᱟᱹᱞᱤᱧᱟ ᱨᱟᱢ ᱵᱟᱹᱵᱩ ᱟᱨ ᱟᱞᱮ ᱟᱹᱛᱩ ᱠᱚᱲᱟ ᱠᱚ᱾ ᱟᱨ ᱛᱟᱵᱚᱱ ᱦᱟᱸᱜ ᱱᱤᱛᱚᱜ ᱯᱷᱟᱭᱱᱟᱞᱤ ᱦᱟᱸᱜ ᱞᱮ ᱥᱟᱯᱲᱟᱣ ᱮᱱ ᱛᱮᱞᱮ ᱚᱰᱚᱠ ᱮᱱᱟ ᱦᱟᱸᱜ᱾ ᱪᱮᱫ ᱞᱮᱠᱟ ᱦᱟᱸᱜ ᱵᱩᱡᱷᱟᱹᱜ ᱠᱟᱱᱟ, ᱪᱮᱫ ᱞᱮᱠᱟ ᱵᱟᱝ ᱛᱟᱵᱚᱱ, ᱚᱱᱟ ᱢᱟ ᱦᱟᱸᱜ ᱵᱟᱹᱧ ᱵᱟᱲᱟᱭᱟ᱾ ᱟᱯᱮ ᱛᱟᱵᱚᱱ ᱪᱮᱫ ᱞᱮᱠᱟ ᱯᱮ ᱵᱩᱡᱷᱟᱹᱣᱟ, ᱚᱱᱟ ᱦᱟᱸᱜ ᱵᱟᱹᱧ ᱵᱟᱲᱟᱭᱟ ᱛᱟᱵᱚᱱ ᱤᱧ ᱢᱟ, ᱦᱮᱸ᱾ ᱟᱨ ᱫᱮᱞᱟ ᱵᱚᱱ ᱦᱟᱸᱜ ᱱᱚᱣᱟ ᱫᱚ ᱟᱞᱮ ᱟᱹᱛᱩ ᱨᱮᱭᱟᱜ ᱡᱷᱚᱞᱚᱠ ᱠᱟᱱᱟ ᱜᱟᱛᱮ ᱛᱟᱵᱚᱱ, ᱧᱮᱞ ᱯᱮ᱾ ᱟᱨ ᱱᱚᱜᱼᱚ ᱱᱟ ᱦᱟᱸᱜ ᱟᱞᱮ ᱟᱹᱛᱩ ᱫᱚ, ᱟᱨ ᱡᱩᱫᱤ ᱡᱟᱦᱟᱸᱭ ᱜᱮᱯᱮ ᱦᱮᱡ ᱟᱠᱟᱱ ᱛᱟᱵᱚᱱᱟ, ᱟᱨ ᱞᱟᱹᱭ ᱧᱚᱜ ᱯᱮ, ᱦᱮᱸ ᱞᱟᱝ᱾ ᱟᱨ ᱫᱮᱞᱟ ᱵᱚᱱ ᱟᱨ ᱞᱟᱦᱟ ᱥᱮᱫ ᱵᱚᱱ ᱥᱮᱱ ᱜᱮ, ᱫᱮᱞᱟ ᱵᱚᱱ᱾ ᱟᱨ ᱛᱟᱵᱚᱱ ᱦᱟᱸᱜ ᱯᱷᱟᱭᱱᱟᱞᱤ ᱥᱮᱴᱮᱨ ᱦᱩᱭᱮᱱ ᱛᱟᱵᱚᱱᱟ ᱦᱟᱸᱜ, ᱟᱨ ᱱᱚᱣᱟ ᱡᱚᱲᱟ ᱯᱩᱠᱷᱨᱤ ᱟᱹᱛᱩ ᱛᱮ᱾ ᱟᱨ ᱛᱮᱦᱮᱧ ᱦᱟᱸᱜ ᱱᱚᱰᱮ ᱩᱫᱩᱜ ᱥᱚᱫᱚᱨ ᱛᱟᱵᱚᱱ ᱦᱟᱸᱜ, ᱱᱚᱰᱮᱱᱟᱜ ᱥᱯᱳᱨᱴ, ᱱᱚᱰᱮᱱᱟᱜ ᱪᱮᱫ ᱞᱮᱠᱟ ᱦᱩᱭᱩᱜ ᱠᱟᱱᱟ ᱦᱟᱸᱜ, ᱛᱮᱦᱮᱧᱟᱜ ᱨᱤᱛᱤ ᱱᱤᱛᱤ ᱱᱤᱭᱚᱢ ᱠᱚ ᱡᱟᱦᱟᱸ ᱞᱮᱠᱟ, ᱪᱮᱫ ᱞᱮᱠᱟ ᱦᱟᱸᱜ, ᱛᱤᱱᱟᱹᱜ ᱵᱷᱤᱲᱚᱜ ᱠᱟᱱᱟ ᱦᱟᱸᱜ, ᱦᱮᱸ ᱞᱟᱝ᱾ ᱡᱚᱛᱚ ᱚᱱᱟ ᱵᱷᱤᱰᱤᱭᱳ ᱢᱟᱫᱽᱫᱷᱚᱢ ᱛᱮᱜᱮᱧ ᱫᱮᱠᱷᱟᱣ ᱯᱮ ᱛᱟᱵᱚᱱᱟ ᱦᱟᱸᱜ᱾ ᱟᱨ ᱟᱫᱚ ᱮᱱᱟ ᱯᱮ ᱦᱚᱲ ᱞᱮ ᱦᱮᱡ ᱟᱠᱟᱱᱟ ᱦᱟᱸᱜ, ᱟᱨ ᱟᱞᱮ ᱟᱹᱛᱩ ᱨᱮᱱᱟᱜ ᱠᱚ ᱦᱤᱡᱩᱜ ᱠᱟᱱᱟ ᱟᱹᱰᱤ ᱥᱟᱸᱜᱮ ᱜᱮ᱾ ᱟᱨ ᱤᱧ ᱟᱥᱟᱭ ᱛᱟᱵᱚᱱ ᱩᱱᱠᱩ ᱦᱚᱸ ᱫᱮᱠᱷᱟᱣ ᱞᱟᱹᱜᱤᱫ ᱤᱧ ᱪᱮᱥᱴᱟᱭᱟ ᱛᱟᱵᱚᱱ, ᱦᱮᱸ ᱞᱟᱝ᱾ ᱟᱨ ᱛᱟᱵᱚᱱ ᱱᱚᱣᱟ ᱢᱟᱲᱟᱝ ᱨᱮ ᱦᱟᱸᱜ ᱱᱚᱰᱮ ᱫᱚ ᱢᱤᱫ ᱫᱷᱟᱣ ᱦᱮᱡ ᱞᱮᱱ ᱛᱟᱦᱮᱱ, ᱢᱤᱫ ᱫᱷᱟᱣ ᱠᱤᱪᱷᱤ ᱤᱧᱟᱹᱜ ᱠᱟᱹᱢᱤ ᱛᱟᱦᱮᱸ ᱠᱟᱱᱟ ᱚᱲᱟᱜ ᱨᱮ, ᱛᱚ ᱩᱱ ᱡᱚᱠᱷᱚᱡ ᱜᱮ ᱱᱚᱰᱮᱧ ᱦᱮᱡ ᱞᱮᱱᱟ ᱥᱯᱳᱨᱴ ᱧᱮᱞ ᱦᱟᱸᱜ᱾ ᱟᱨ ᱛᱟᱵᱚᱱ ᱱᱤᱭᱟᱹ ᱫᱷᱟᱣ ᱤᱧ ᱦᱮᱡ ᱟᱠᱟᱱᱟ ᱦᱟᱸᱜ, ᱟᱹᱰᱤ ᱤᱧᱟᱹᱜ ᱞᱟᱹᱠᱛᱤ ᱨᱮᱜᱮᱧ ᱦᱮᱡ ᱟᱠᱟᱱᱟ ᱦᱟᱸᱜ ᱱᱤᱭᱟᱹ ᱫᱷᱟᱣ ᱦᱚᱸ᱾ ᱟᱨ ᱤᱧ ᱟᱥᱟᱭᱮᱫ ᱛᱟᱵᱚᱱᱟ ᱦᱟᱸᱜ ᱱᱚᱣᱟ ᱵᱷᱤᱰᱤᱭᱳ ᱟᱹᱰᱤ ᱡᱳᱨ ᱯᱮ ᱠᱩᱥᱤᱭᱟᱜ ᱛᱟᱵᱚᱱᱟ, ᱦᱮᱸ ᱞᱟᱝ᱾ ᱟᱨ ᱤᱧ ᱟᱥᱟᱭᱮᱫ ᱛᱟᱵᱚᱱᱟ ᱡᱟᱦᱟᱸ ᱛᱤᱱᱟᱹᱜ ᱢᱮᱱᱟᱜ ᱯᱮᱭᱟ ᱛᱟᱵᱚᱱᱟ ᱦᱟᱸᱜ, ᱟᱵᱚ ᱡᱚᱲᱟ ᱯᱩᱠᱷᱨᱤ ᱟᱨ ᱵᱚᱱ ᱦᱚᱲ ᱡᱟᱦᱟᱸ ᱜᱮ, ᱟᱵᱚ ᱮᱨᱤᱭᱟ ᱵᱟᱜᱽᱰᱮᱜᱟ ᱛᱚᱞ ᱠᱷᱚᱱ ᱡᱟᱦᱟᱸ ᱜᱮ ᱢᱮᱱᱟᱜ ᱠᱚᱣᱟ, ᱟᱨ ᱱᱚᱣᱟ ᱵᱷᱤᱰᱤᱭᱳ ᱥᱤᱨᱯ ᱨᱮ ᱟᱵᱚ ᱠᱚ ᱟᱹᱜᱩ ᱠᱟᱫᱟ ᱵᱚᱱ ᱦᱟᱸᱜ, ᱢᱟ ᱩᱱᱟᱹᱜ ᱡᱷᱟᱹᱞ ᱠᱷᱚᱱ ᱦᱮᱡ ᱟᱠᱟᱱ ᱛᱟᱵᱚᱱᱟ ᱦᱟᱸᱜ, ᱦᱮᱸ ᱞᱟᱝ, ᱵᱷᱤᱰᱤᱭᱳ ᱵᱮᱱᱟᱣ ᱠᱷᱟᱹᱛᱤᱨ᱾ ᱟᱨ ᱫᱮᱞᱟ ᱵᱚᱱ ᱱᱤᱛᱚᱜ ᱫᱚ ᱦᱟᱸᱜ ᱡᱟᱹᱥᱛᱤ ᱵᱟᱝ ᱰᱮᱨᱤ ᱠᱟᱛᱮ, ᱟᱨ ᱢᱟᱲᱟᱝ ᱥᱮᱫ ᱵᱚᱱ ᱞᱟᱦᱟ ᱞᱮᱱ ᱜᱮ, ᱦᱟᱸᱜ ᱫᱮᱠᱷᱟᱣ ᱯᱮ ᱛᱟᱵᱚᱱ ᱪᱮᱫ ᱞᱮᱠᱟ ᱥᱟᱡᱟᱣ ᱠᱟᱜᱼᱟ ᱵᱚᱱ, ᱪᱮᱫ ᱞᱮᱠᱟ ᱵᱟᱝᱟ, ᱛᱤᱱᱟᱹᱜ ᱦᱚᱲ ᱠᱚ ᱦᱤᱡᱩᱜ ᱠᱟᱱᱟ ᱦᱟᱸᱜ, ᱫᱮᱞᱟ ᱵᱚᱱ᱾ ତେଣୁ ଶିଶୁ ଭାଇମାନଙ୍କୁ ଅନୁରୋଧ କରାଯାଉଛି। 3 ନମ୍ବର। ଆଉ ଥରେ ସୂଚନା ପ୍ରଦାନ କରୁଛି। କାଲି ଆମର କାର୍ଯ୍ୟକ୍ରମ ରହିବ, ଫୁଟବଲ ଖେଳ କାର୍ଯ୍ୟକ୍ରମ ରହିବ। ᱪᱮᱫ ᱞᱮᱠᱟᱱᱟᱜ ᱠᱚ ᱧᱩᱨᱩᱜᱼᱟ, ᱤᱧ ᱵᱟᱹᱧ ᱵᱟᱲᱟᱭᱟ, ᱤᱧ ᱦᱚᱸ᱾ ᱥᱟᱹᱨᱤ ᱫᱷᱟᱯᱟᱣ ᱦᱩᱭᱩᱜᱼᱟ᱾ ପ୍ରଥମ ରାଉଣ୍ଡ କମ୍ପ୍ଲିଟ। ᱯᱨᱚᱛᱷᱚᱢ ᱨᱟᱣᱩᱱᱰ ᱠᱚᱢᱯᱞᱤᱴ᱾ ଦ୍ୱିତୀୟ। ଜେନେରାଲ ଜିକେ ଟେଷ୍ଟ ଆରମ୍ଭ ହେବ। ତ ପ୍ରଥମ ପ୍ରଶ୍ନ ମୁଁ ଡାକୁଛି। First question. Ready? 2026 ଶିକ୍ଷାବର୍ଷ ପାଇଁ ସାନ୍ତାଳୀର କେଉଁ ଲେଖକଙ୍କୁ ସଂସ୍କୃତି, କଳା ଓ ଶିକ୍ଷା ପାଇଁ ପଦ୍ମଶ୍ରୀ ପୁରସ୍କାର ପ୍ରଦାନ କରାଯାଇଛି? 1 ନମ୍ବର ଉତ୍ତର ଖାଲି ଲେଖିବ। ଆଉ ଥରେ କହୁଛି, 2026 ଶିକ୍ଷାବର୍ଷ ପାଇଁ ସାନ୍ତାଳୀର କେଉଁ ଲେଖକଙ୍କୁ ସଂସ୍କୃତି, କଳା ଓ ଶିକ୍ଷା ପାଇଁ ପଦ୍ମଶ୍ରୀ ପୁରସ୍କାର ପ୍ରଦାନ କରାଯାଇଛି? ଖାଲି ଉତ୍ତର ଲେଖିବ। ᱵᱷᱚᱞᱩᱱᱴᱤᱭᱟᱨ ᱠᱚ, ᱟᱯᱮ ᱯᱮ ᱧᱮᱞ ᱧᱚᱜ ᱠᱚᱣᱟ, ᱟᱞᱚ ᱠᱚ ᱞᱟᱹᱯᱟᱹᱭ ᱢᱟ, ᱟᱨ ᱵᱟᱦᱨᱮ ᱠᱷᱚᱱ ᱦᱚᱸ ᱚᱠᱚᱭ ᱦᱚᱲ ᱦᱚᱸ ᱟᱞᱚ ᱠᱚ ᱞᱟᱹᱭᱟ᱾ ବଡ଼ ଜିଲ୍ଲା କେଉଁଟି? 2 ନମ୍ବର କରି ଖାଲି ଉତ୍ତର ଲେଖିବ। ᱜᱨᱩᱯ ᱫᱚ ᱱᱟᱜ ᱵᱟᱝᱟ, ᱥᱤᱝᱜᱮᱞ ᱥᱤᱝᱜᱮᱞ ᱜᱮ, ᱢᱤᱢᱤᱫ ᱦᱚᱲ ᱜᱮ᱾ ବୟସ୍କ ଭାଇମାନେ ଅଂଶଗ୍ରହଣ କରିବା ପାଇଁ ଇଚ୍ଛୁକ ରେଡି ହୋଇ ପଡ଼ିଆ ମଧ୍ୟକୁ ପ୍ରବେଶ କରନ୍ତୁ। ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱞᱤᱧ ᱪᱟᱞ ᱟᱹᱠᱤᱱ ᱠᱟᱱᱟ᱾ ᱛᱟᱭᱚᱢ ᱛᱮᱦᱮᱧᱟᱜ ᱢᱮᱱᱫᱚ ᱱᱤᱭᱟᱹ ᱥᱮᱨᱢᱟ ᱨᱮᱱᱟᱜ ᱟᱹᱰᱤ ᱟᱴᱨᱟᱠᱴᱤᱵᱷ ᱠᱷᱮᱞ ᱰᱨᱟᱢᱟ ᱱᱟᱪᱚ ᱡᱤ ᱢᱚᱱᱰᱚᱞ ᱯᱨᱮᱥᱤᱰᱮᱱᱴ ᱦᱟᱨᱯᱟᱫᱟ᱾ ᱦᱟᱨᱟᱣ ᱠᱟᱛᱮ ᱦᱚᱸ ᱟᱞᱚ ᱯᱮ ᱚᱰᱚᱠ ᱦᱟᱛᱟᱲᱚᱜᱼᱟ᱾ ᱠᱟᱹᱢᱤ ᱢᱤᱫᱴᱟᱝ ᱨᱟᱣᱩᱱᱰ ᱠᱚᱢᱯᱞᱤᱴ᱾ ᱫᱩᱭ ᱨᱟᱣᱩᱱᱰ ᱠᱚᱢᱯᱞᱤᱴ᱾ ᱠᱚᱢᱯᱞᱤᱴ᱾ ᱯᱟᱸᱪ ᱨᱟᱣᱩᱱᱰ ᱠᱚᱢᱯᱞᱤᱴ ᱟᱠᱟᱱᱟ᱾ ᱪᱷᱚ ᱨᱟᱣᱩᱱᱰ ᱠᱚᱢᱯᱞᱤᱴ᱾ ᱟᱴ ᱨᱟᱣᱩᱱᱰ ᱠᱚᱢᱯᱞᱤᱴ᱾ ᱟᱨ ᱵᱟᱹᱠᱤ ᱛᱟᱦᱮᱱᱟ ᱥᱟᱡᱟᱣ ᱥᱟᱯᱲᱟᱣ ᱵᱚ ᱛᱟᱦᱮᱱᱟ᱾ ᱱᱚ ᱨᱟᱣᱩᱱᱰ ᱠᱚᱢᱯᱞᱤᱴ᱾ ᱥᱟᱡᱟᱣ ᱥᱟᱯᱲᱟᱣ ᱵᱚ ᱛᱟᱦᱮᱱᱟ᱾ ᱴᱟᱭᱤᱢ ᱫᱚ ᱱᱟᱜ 10 ᱢᱤᱱᱤᱴ ᱜᱮ ᱮᱢᱚᱜᱚᱜ ᱠᱟᱱᱟ᱾ ᱪᱤᱠᱟᱹᱛᱮ? ᱵᱮᱲᱟ ᱦᱚᱸᱭ ᱦᱟᱹᱥᱩᱨ ᱪᱟᱵᱟᱭᱮᱱ ᱜᱮᱭᱟ᱾ ᱚᱱᱟ ᱥᱟᱶᱛᱮ ᱚᱠᱛᱚ ᱦᱚᱸ ᱵᱤᱞᱚᱢᱚᱜ ᱠᱟᱱ ᱜᱮᱭᱟ᱾ ᱚᱱᱟ ᱦᱤᱥᱟᱹᱵ ᱛᱮ ᱠᱚᱢᱤᱴᱤ ᱴᱷᱟᱹᱣᱠᱟᱹ ᱟᱠᱟᱫᱼᱟᱭ, ᱠᱚᱥᱪᱮᱱ ᱧᱟᱢ ᱯᱚᱨᱮ 10 ᱢᱤᱱᱤᱴ ᱜᱮ ᱱᱟᱦᱟᱜ ᱴᱟᱭᱤᱢ ᱫᱚ ᱮᱢᱚᱜᱚᱜ ᱠᱟᱱᱟ᱾ ᱤᱱᱟᱹᱜ ᱵᱷᱤᱛᱨᱤ ᱨᱮᱜᱮ ᱟᱯᱮᱭᱟᱜ ᱠᱩᱠᱞᱤ ᱨᱮᱱᱟᱜ ᱛᱮᱞᱟ ᱫᱚ ᱮᱢ ᱯᱮ᱾ ᱟᱨ ᱚᱸᱰᱮᱱᱟᱜ ᱢᱤᱫᱴᱟᱝ ᱢᱟᱪᱮᱛ ᱜᱚᱢᱠᱮ ᱛᱟᱞᱮ ᱥᱤᱨᱯᱟᱹ ᱪᱟᱯᱟᱞ ᱦᱚᱸ ᱮᱛᱚᱦᱚᱵ ᱤᱫᱤᱜᱼᱟ᱾ ᱛᱚ ᱚᱱᱟᱛᱮ ᱥᱤᱨᱯᱟᱹ ᱫᱟᱱ ᱵᱷᱤᱛᱨᱤ ᱨᱮ ᱦᱮᱱᱟᱜᱼᱟ, ᱚᱱᱟ ᱥᱴᱮᱡ ᱥᱟᱱᱟᱢ ᱯᱮ ᱟᱹᱜᱩᱭᱟ᱾ ᱡᱟᱦᱟᱸ ᱯᱨᱟᱭᱤᱡᱽ ᱛᱟᱭᱚᱢ ᱵᱷᱤᱛᱨᱤ ᱨᱮ ᱦᱮᱱᱟᱜᱼᱟ᱾ ᱟᱯᱮᱭᱟᱜ ᱚᱠᱛᱚ ᱫᱚ ᱯᱚᱞᱚᱢ ᱟᱠᱟᱱᱟ, ᱩᱥᱟᱹᱨᱟ ᱥᱟᱺᱦᱤᱡ ᱠᱟᱜᱚᱡᱽ ᱯᱮ ᱮᱢᱟ᱾ ᱡᱩᱞ ᱦᱮᱯᱨᱟᱣ, ᱡᱟᱦᱟᱸᱭ ᱠᱩᱲᱤ ᱵᱚᱭᱦᱮᱱ ᱠᱚ ᱱᱚᱣᱟ ᱥᱮᱸᱜᱮᱞ ᱡᱩᱞ ᱦᱮᱯᱨᱟᱣ ᱨᱮ ᱫᱟᱣ ᱤᱫᱤ ᱥᱟᱱᱟᱭᱮᱫ ᱵᱚᱱᱟ, ᱩᱥᱟᱹᱨᱟ ᱥᱟᱺᱦᱤᱡ ᱜᱚᱰᱟ ᱛᱮᱯᱮ ᱵᱚᱞᱚᱱᱟ᱾ ᱩᱱᱟᱹᱜ ᱢᱟᱨᱟᱝ ᱚᱯᱚᱨᱪᱩᱱᱤᱴᱤ ᱤᱧ ᱧᱟᱢ ᱟᱠᱟᱫ ᱛᱟᱵᱚᱱ, ᱦᱮᱞᱟ᱾ ᱡᱩᱫᱤ ᱰᱟᱺᱜᱩᱣᱟᱹ ᱠᱩᱲᱤ ᱵᱚᱭᱦᱮᱱ ᱠᱚ ᱵᱟᱯᱮ ᱦᱤᱡᱩᱜᱼᱟ, ᱢᱮᱱᱫᱚ ᱜᱚᱰᱟ ᱵᱷᱤᱛᱨᱤ ᱛᱮ ᱵᱟᱯᱮ ᱵᱚᱞᱚᱱᱟ, ᱮᱱᱠᱷᱟᱱ ᱢᱟᱱᱮ ᱟᱵᱚᱨᱮᱱ ᱦᱚᱲ ᱠᱚ ᱵᱟᱝ ᱟᱵᱚᱨᱮᱱ ᱚᱞᱚᱜ ᱠᱚᱲᱟ ᱠᱩᱲᱤ ᱠᱚ ᱦᱚᱸ ᱠᱤᱪᱷᱩ ᱟᱠᱚᱣᱟᱜ ᱵᱟᱦᱨᱮ ᱱᱚᱞᱮᱡᱽ ᱦᱚᱸ ᱛᱟᱠᱚ ᱦᱤᱡᱩᱜᱼᱟ᱾ ᱟᱨ ᱦᱳᱥᱴᱮᱞ ᱠᱩᱲᱤ ᱜᱤᱫᱽᱨᱟᱹ ᱵᱚᱭᱦᱮᱱ ᱠᱚ, ᱚᱱᱟ ᱢᱟ ᱩᱱᱟᱹᱜ ᱵᱟᱭ ᱟᱯᱮ ᱢᱮᱱᱟ, ᱵᱟᱴ ᱡᱩᱫᱤ ᱵᱟᱦᱨᱮ ᱞᱟᱭᱤᱱᱚᱜ ᱯᱮ, ᱟᱯᱮ ᱯᱮ ᱨᱩᱣᱟᱹᱲᱟ, ᱟᱯᱮᱭᱤᱡ ᱢᱮᱴᱨᱚᱱ ᱮ ᱢᱮᱱᱮᱜᱼᱟ᱾ ᱟᱨ ᱜᱤᱫᱽᱨᱟᱹ ᱫᱚ ᱚᱸᱰᱮ ᱫᱚ ᱡᱩᱫᱤ ᱜᱮᱭᱟᱱ ᱫᱚ ᱦᱟᱸᱜ ᱧᱟᱢᱟ᱾ ᱦᱳᱥᱴᱮᱞ ᱛᱟᱦᱮᱱ ᱠᱩᱲᱤ ᱵᱚᱭᱦᱮᱱ ᱠᱚ, ᱟᱯᱮ ᱦᱟᱱᱛᱮ ᱱᱟᱛᱮ ᱵᱟᱝ ᱪᱟᱞᱟᱣ ᱠᱟᱛᱮ ᱟᱯᱮ ᱯᱮ ᱞᱟᱭᱤᱱᱚᱜᱼᱟ, ᱟᱯᱮᱭᱤᱡ ᱢᱮᱴᱨᱚᱱ ᱫᱤᱫᱤ ᱢᱮᱱᱮᱜᱼᱟᱭ, ᱟᱯᱮ ᱯᱮ ᱨᱩᱣᱟᱹᱲᱟ᱾ ᱞᱟᱦᱟ ᱩᱛᱟᱹᱨ ᱛᱟᱵᱚᱱ ᱚᱲᱟᱜ ᱥᱮᱱ ᱦᱟᱸᱜ᱾ ᱟᱨ ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱱᱚᱰᱮ ᱜᱮ ᱦᱟᱸᱜ ᱛᱚ ᱵᱩᱰᱷᱤ ᱜᱟᱹᱰᱤ ᱵᱚᱱ ᱰᱟᱺᱜᱩᱣᱟᱹ ᱠᱩᱲᱤ ᱠᱚᱣᱟᱜ ᱟᱨ ᱛᱟᱵᱚᱱ ᱫᱚ ᱯᱷᱟᱭᱱᱟᱞᱤ ᱦᱟᱸᱜ, ᱡᱟᱦᱟᱸᱭ ᱠᱚ ᱰᱟᱺᱜᱩᱣᱟᱹ ᱠᱩᱲᱤ ᱵᱚᱭᱦᱮᱱ ᱠᱚ ᱥᱟᱹᱲᱤ ᱟᱠᱟᱱᱟ ᱯᱮ, ᱟᱯᱮ ᱫᱚ ᱱᱚᱣᱟ ᱨᱮ ᱵᱷᱟᱜᱽ ᱯᱮ ᱤᱫᱤ ᱫᱟᱲᱮᱭᱟᱜᱼᱟ᱾ ᱟᱨ ᱰᱨᱮᱥ ᱠᱚᱫᱚ ᱱᱟᱜ ᱵᱟᱝᱟ᱾ ᱢᱤᱫ ᱡᱩᱞ ᱢᱤᱫᱮᱜᱼᱟ ᱦᱟᱸᱜ, ᱫᱮᱞᱟ ᱵᱚᱱ᱾ ᱦᱳᱥᱴᱮᱞ ᱨᱮ ᱛᱟᱦᱮᱱ ᱠᱩᱲᱤ ᱵᱚᱭᱦᱮᱱ ᱠᱚ, ᱟᱯᱮ ᱢᱮᱴᱨᱚᱱ ᱫᱤᱫᱤ ᱪᱟᱞᱟᱜ ᱠᱟᱱᱟᱭ᱾ ᱟᱨ ᱛᱟᱵᱚᱱ ᱱᱩᱠᱩ ᱫᱚ ᱦᱟᱸᱜ ᱰᱟᱺᱜᱩᱣᱟᱹ ᱠᱩᱲᱤ ᱠᱟᱱᱟ ᱠᱚ ᱛᱟᱵᱚᱱ, ᱟᱨ ᱱᱩᱠᱩ ᱜᱮ, ᱱᱩᱠᱩ ᱫᱚ ᱢᱟᱱᱮ ᱢᱤᱫ ᱫᱷᱟᱣ ᱧᱮᱞ ᱠᱟᱛᱮ ᱯᱟᱞᱮ ᱱᱩᱠᱩ ᱦᱟᱸᱜ ᱥᱮᱸᱜᱮᱞ ᱡᱩᱞ ᱨᱮᱭᱟᱜ ᱥᱤᱨᱯᱟᱹ ᱠᱚ ᱫᱚᱦᱚ ᱠᱟᱛᱮ ᱪᱮᱫ ᱞᱮᱠᱟ ᱦᱟᱸᱜ ᱵᱟᱹᱧ ᱵᱟᱲᱟᱭᱟ ᱛᱟᱵᱚᱱ, ᱡᱟᱹᱥᱛᱤ ᱦᱟᱸᱜ ᱧᱮᱞ ᱞᱮᱠᱷᱟᱱ ᱦᱟᱸᱜ ᱟᱵᱚ ᱢᱟᱲᱟᱝ ᱥᱮᱫ ᱜᱮ ᱪᱟᱞᱟᱜ ᱦᱩᱭᱩᱜ ᱟᱵᱚᱱᱟ᱾ ᱥᱮᱸᱜᱮᱞ ᱡᱩᱞ ᱦᱮᱯᱨᱟᱣ, ᱰᱟᱺᱜᱩᱣᱟᱹ ᱠᱩᱲᱤ ᱠᱚᱣᱟᱜ ᱥᱮᱸᱜᱮᱞ ᱡᱩᱞ ᱦᱮᱯᱨᱟᱣ᱾ ᱡᱟᱦᱟᱸᱭ ᱰᱟᱺᱜᱩᱣᱟᱹ ᱠᱩᱲᱤ ᱵᱚᱭᱦᱮᱱ ᱠᱚ ᱱᱚᱣᱟ ᱠᱷᱮᱞᱳᱰ ᱨᱮ ᱫᱟᱣ ᱦᱟᱛᱟᱣ ᱥᱟᱱᱟᱭᱮᱫ ᱵᱚᱱᱟ, ᱟᱹᱰᱤ ᱩᱥᱟᱹᱨᱟ ᱥᱮ ᱜᱚᱲᱟ ᱵᱩᱰᱷᱤ ᱜᱟᱹᱲᱤ ᱥᱮᱠᱨᱮᱴᱟᱨᱤ ᱜᱚᱢᱠᱮ ᱛᱟᱹᱠᱤᱱ ᱱᱮᱦᱚᱨ, ᱟᱹᱵᱤᱱ ᱟᱯᱮ ᱨᱮᱱ ᱱᱟᱪᱚᱱᱤᱭᱟᱹ ᱠᱚ ᱱᱚᱣᱟ ᱮᱱᱴᱨᱤ ᱟᱠᱟᱱ ᱚᱱᱟ ᱡᱟᱦᱟᱸ ᱜᱮᱴ ᱢᱮᱱᱟᱜᱼᱟ, ᱚᱱᱛᱮ ᱨᱮ ᱪᱟᱹᱞᱩ ᱠᱚ ᱠᱚᱣᱟ᱾ ᱜᱟᱹᱞᱛᱤ ᱞᱟᱹᱭ ᱠᱟᱜᱼᱟ᱾ ᱟᱨ ᱱᱩᱠᱩ ᱫᱚ ᱦᱟᱸᱜ ᱫᱟᱹᱲ ᱫᱚ ᱠᱤᱱᱛᱩ ᱵᱟᱠᱚ ᱫᱟᱹᱲᱟ ᱦᱟᱸᱜ, ᱢᱟᱱᱮ ᱱᱩᱠᱩ ᱫᱚ ᱦᱟᱸᱜ ᱢᱤᱫᱴᱟᱝ ᱥᱮᱸᱜᱮᱞ ᱦᱟᱸᱜ ᱠᱚ ᱥᱟᱵ ᱠᱟᱜᱼᱟ, ᱢᱮᱱ ᱫᱚ ᱦᱟᱸᱜ ᱯᱟᱞᱮ ᱦᱟᱸᱜ ᱚᱱᱟ ᱢᱳᱢᱵᱟᱛᱤ ᱠᱚ ᱮᱢᱟ ᱠᱟᱫ ᱠᱚᱣᱟ ᱛᱟᱵᱚᱱ ᱦᱟᱸᱜ, ᱚᱱᱟ ᱢᱳᱢᱵᱟᱛᱤ ᱥᱟᱵ ᱠᱟᱛᱮ ᱥᱮᱸᱜᱮᱞ ᱡᱩᱞ ᱠᱚᱜᱼᱟ, ᱟᱨ ᱚᱱᱟ ᱥᱟᱵ ᱠᱟᱛᱮ ᱜᱮ ᱦᱟᱸᱜ ᱠᱚ ᱫᱟᱹᱲ ᱟᱹᱪᱩᱨᱚᱜᱼᱟ, ᱢᱟᱱᱮ ᱡᱟᱦᱟᱸᱭ ᱠᱩᱲᱤ ᱦᱟᱸᱜ ᱵᱟᱭ ᱤᱬᱤᱡ ᱦᱚᱪᱚᱭᱟ, ᱚᱱᱟ ᱱᱤᱭᱟᱹ ᱵᱚᱨᱥᱚ ᱨᱮᱱᱟᱜ ᱢᱤᱫ ᱫᱷᱟᱣ ᱫᱟᱹᱲ ᱟᱹᱪᱩᱨ ᱨᱮ, ᱟᱨ ᱥᱤᱨᱯᱟᱹ ᱫᱚ ᱦᱟᱸᱜ ᱩᱱᱤ ᱦᱟᱛᱟᱣᱟᱭ ᱢᱮᱱᱛᱮ ᱦᱟᱸᱜ ᱱᱩᱠᱩ ᱠᱚ ᱞᱟᱹᱭ ᱦᱚᱪᱚᱭᱮᱫᱼᱟ᱾ ᱰᱟᱺᱜᱩᱣᱟᱹ ᱠᱩᱲᱤ ᱠᱚᱣᱟᱜ ᱥᱮᱸᱜᱮᱞ ᱡᱩᱞ ᱦᱮᱯᱨᱟᱣ᱾ ᱡᱚᱲᱟ ᱯᱩᱠᱷᱨᱤ ᱦᱟᱸᱜ ᱥᱩᱯᱟᱨ ᱰᱟᱺᱜᱩᱣᱟᱹ ᱠᱩᱲᱤᱭᱟᱜ ᱱᱚᱣᱟ ᱜᱮ ᱦᱟᱸᱜ ᱵᱮᱥ ᱚᱯᱚᱨᱪᱩᱱᱤᱴᱤ ᱫᱚ᱾ ᱵᱟᱹᱦᱩ ᱠᱩᱲᱤ ᱠᱚᱣᱟᱜ ᱢᱮᱱᱟᱜ ᱠᱚ ᱛᱟᱵᱚᱱᱟ ᱤᱭᱩᱴᱩᱵᱟᱨ ᱠᱚ᱾ ᱵᱟᱹᱦᱩ ᱠᱩᱲᱤ ᱠᱚᱣᱟᱜ ᱵᱟᱹᱨᱦᱤ ᱦᱮᱯᱨᱟᱣ ᱨᱮ ᱮᱛᱚᱦᱚᱵ ᱥᱤᱨᱯᱟᱹ ᱞᱮᱠᱟᱛᱮ ᱠᱤᱱ ᱦᱟᱢᱮᱴ ᱟᱠᱟᱫᱼᱟ ᱢᱟᱭᱟᱵᱚᱛᱤ ᱴᱩᱰᱩ, ᱟᱹᱛᱩ ᱪᱷᱚᱲᱣᱟᱹ᱾ ᱫᱚᱥᱟᱨ ᱥᱤᱨᱯᱟᱹ ᱞᱮᱠᱟᱛᱮ ᱠᱤᱱ ᱦᱟᱢᱮᱴ ᱟᱠᱟᱫᱼᱟ ᱠᱟᱯᱩᱨᱟ ᱵᱟᱥᱠᱮ, ᱵᱚᱲᱜᱟᱲ᱾ ᱩᱱᱠᱤᱱᱟᱜ ᱠᱚᱢᱤᱴᱤ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱞᱮ ᱪᱟᱞ ᱟᱹᱠᱤᱱ ᱠᱟᱱᱟ᱾ ᱟᱨ ᱩᱱᱤ ᱜᱮ ᱥᱤᱨᱯᱟᱹ ᱫᱚ ᱦᱟᱸᱜ ᱧᱟᱢᱟ ᱛᱟᱵᱚᱱ ᱢᱮᱱᱚᱜ ᱠᱟᱱᱟ᱾ ᱟᱨ ᱫᱮᱞᱟ ᱡᱟᱹᱥᱛᱤ ᱵᱟᱝ ᱰᱮᱨᱤ ᱠᱟᱛᱮ ᱦᱟᱸᱜ ᱛᱚ ᱞᱟᱦᱟ ᱥᱮᱫ ᱫᱮᱠᱷᱟᱣ ᱯᱮ ᱛᱟᱵᱚᱱ ᱦᱟᱸᱜ ᱪᱮᱫ ᱞᱮᱠᱟ ᱟᱨ ᱚᱠᱚᱭ ᱠᱩᱲᱤ ᱯᱟᱥᱚᱜ ᱠᱟᱱᱟᱭ ᱟᱨ ᱩᱱᱤ ᱠᱩᱲᱤᱭᱟᱜ ᱟᱹᱛᱩ ᱫᱤᱥᱚᱢ ᱚᱠᱟᱨᱮ ᱟᱨ ᱩᱱᱤᱭᱟᱜ ᱧᱩᱛᱩᱢ ᱪᱮᱫ ᱛᱟᱵᱚᱱ ᱦᱟᱸᱜ ᱡᱚᱛᱚ ᱚᱱᱟ ᱵᱷᱤᱰᱤᱭᱳ ᱢᱟᱫᱽᱫᱷᱚᱢ ᱛᱮ ᱦᱟᱸᱜ ᱤᱧ ᱫᱮᱠᱷᱟᱣ ᱯᱮ᱾ ᱰᱟᱺᱜᱩᱣᱟᱹ ᱠᱩᱲᱤ ᱠᱚ᱾ ᱯᱷᱟᱭᱱᱟᱞᱤ ᱦᱟᱸᱜ ᱱᱤᱛᱚᱜ ᱫᱚᱠᱚ ᱵᱚᱞᱚ ᱩᱛᱟᱹᱨ ᱟᱠᱟᱱᱟ ᱦᱟᱸᱜ, ᱥᱮᱸᱜᱮᱞ ᱡᱩᱞ ᱩᱛᱟᱹᱨ ᱟᱠᱟᱱᱟ ᱠᱚ ᱢᱳᱢᱵᱟᱛᱤ ᱨᱮ, ᱦᱮᱸ ᱞᱟᱝ? ᱱᱤᱭᱟᱹ ᱵᱚᱨᱥᱚ ᱨᱮ ᱱᱚᱜᱼᱚᱭ ᱯᱮ ᱧᱮᱞ ᱫᱟᱲᱮᱭᱟᱜ ᱛᱟᱵᱚᱱᱟ, ᱦᱮᱸ ᱞᱟᱝ? ᱫᱮᱞᱟ ᱡᱚᱛᱚ ᱠᱚ ᱮᱦᱚᱵ ᱤᱫᱤ ᱞᱮᱜᱮ ᱦᱟᱸᱜ᱾ ᱡᱟᱦᱟᱸᱭ ᱠᱚᱣᱟᱜ ᱤᱬᱤᱡ ᱮᱱᱟ, ᱟᱯᱮ ᱩᱥᱟᱹᱨᱟ ᱥᱟᱺᱦᱤᱡ ᱥᱟᱦᱟᱣ ᱯᱮ᱾ ᱱᱤᱭᱟᱹ ᱫᱷᱟᱣᱟᱜ ᱢᱳᱥᱴ ᱟᱴᱨᱟᱠᱴᱤᱵᱷ ᱠᱷᱮᱞᱳᱰ ᱢᱮᱱᱫᱚ ᱰᱟᱺᱜᱩᱣᱟᱹ ᱠᱩᱲᱤ ᱠᱚᱣᱟᱜ ᱥᱮᱸᱜᱮᱞ ᱡᱩᱞ ᱦᱮᱯᱨᱟᱣ᱾ ᱛᱤ ᱛᱷᱟᱭᱚ ᱠᱟᱛᱮ ᱵᱚ ᱥᱟᱨᱦᱟᱣ ᱠᱚᱣᱟ, ᱛᱤ ᱛᱷᱟᱭᱚ ᱠᱟᱛᱮ ᱵᱚ ᱥᱟᱨᱦᱟᱣ ᱠᱚᱣᱟ᱾ ᱱᱤᱭᱟᱹ ᱛᱟᱭᱚᱢ ᱵᱩᱰᱷᱤ ᱠᱟᱹᱲᱤ ᱟᱯᱮ᱾ ᱠᱞᱤᱯ ᱵᱚ ᱤᱫᱤᱭᱟ, ᱪᱮᱫᱟᱜ ᱥᱮ ᱮᱱᱮᱡ ᱥᱮᱨᱮᱧ ᱨᱮ ᱟᱞᱚ ᱠᱚ ᱚᱥᱩᱵᱤᱫᱷᱟ ᱢᱟ᱾ ହଁ, ତ ସେକେଣ୍ଡ ଯିବୁ ହେଟା ଏକ ସିଗ୍ନେଚର ଆମେ ଏଟା ᱧᱮᱧᱮᱞᱤᱭᱟᱹ ᱵᱚᱭᱦᱟ ᱢᱤᱥᱤ ᱴᱷᱮᱱ ᱱᱮᱦᱚᱨ, ᱟᱞᱚᱵᱚᱱ ᱦᱤᱲᱤᱧ ᱢᱟ᱾ ᱴᱤᱭᱟᱹ ᱴᱚᱞᱟ ᱨᱮ ᱥᱟᱯᱲᱟᱣ ᱟᱠᱟᱫ 120 ᱞᱟᱜᱽᱬᱮ ᱦᱩᱞ ᱮᱱᱮᱡ ᱦᱮᱯᱨᱟᱣ᱾ ᱧᱮᱧᱮᱞᱤᱭᱟᱹ ᱵᱚᱭᱦᱟ ᱢᱤᱥᱤ ᱠᱚᱴᱷᱮᱱ ᱱᱮᱦᱚᱨ, ᱛᱚ ᱟᱞᱚᱵᱚᱱ ᱦᱤᱲᱤᱧ ᱢᱟ᱾ ᱛᱮᱦᱮᱧ ᱡᱟᱦᱟᱸ ᱞᱮᱠᱟ ᱞᱩᱜᱩᱵᱩᱨᱩ